ᱛᱟᱵᱚᱱ ᱯᱮ, ᱞᱟᱭᱤᱠ ᱯᱮ, ᱠᱚᱢᱮᱱᱴ ᱯᱮ, ᱟᱨ ᱜᱟᱛᱮ ᱴᱷᱮᱱ ᱦᱚᱸ ᱥᱮᱭᱟᱨ ᱯᱮ᱾ ᱛᱚ ᱜᱤᱫᱽᱨᱟᱹ ᱠᱚ, ᱩᱱ ᱫᱤᱱ ᱠᱷᱚᱱᱤᱧ ᱯᱟᱲᱦᱟᱣᱮᱫ ᱯᱮᱭᱟ, ᱱᱟᱢᱵᱟᱨ ᱜᱮ ᱵᱟᱝᱯᱮ ᱧᱟᱢᱮᱫ ᱫᱚᱭᱟ᱾ ᱪᱮᱫ ᱞᱮᱠᱟ ᱯᱮ ᱯᱟᱲᱦᱟᱣ ᱫᱟ? ᱱᱚᱣᱟ ᱫᱚ ᱪᱮᱫ ᱯᱮ ᱪᱮᱠᱟᱭᱮᱫᱟ? ᱱᱚᱣᱟ ᱠᱟᱛᱷᱟ ᱠᱚ ᱩᱭᱦᱟᱹᱨ ᱠᱟᱛᱮ ᱤᱧ ᱞᱟᱡᱟ ᱯᱟᱲᱟ ᱜᱤᱧ ᱵᱩᱡᱷᱟᱹᱣ ᱫᱟ᱾ ᱞᱟᱡᱟ ᱯᱟᱲᱟᱢ ᱵᱩᱡᱷᱟᱹᱣ ᱮᱫᱟ ᱛᱚ ᱥᱟᱨ, ᱥᱟᱨ ᱚᱡᱷᱟ ᱴᱷᱮᱡ ᱪᱟᱞᱟᱜ ᱢᱮ᱾ ᱚᱡᱷᱟ ᱴᱷᱮᱱ? ᱪᱮᱫ ᱞᱟᱹᱜᱤᱫ ᱤᱧ ᱫᱚ ᱚᱡᱷᱟ ᱴᱷᱮᱱ ᱫᱚᱧ ᱪᱟᱞᱟᱜᱼᱟ? ᱥᱟᱨ, ᱚᱡᱷᱟ ᱴᱷᱮᱡ ᱮᱢ ᱪᱟᱞᱟᱣ ᱞᱮᱱᱠᱷᱟᱱ ᱞᱟᱡᱟ ᱯᱟᱲᱟ ᱨᱮᱭᱟᱜ ᱨᱟᱱ ᱠᱚ ᱮᱢᱚᱜᱼᱟ᱾ ᱤᱧ ᱯᱷᱮᱢᱟᱥᱚᱜ ᱥᱟᱱᱟᱧ ᱠᱟᱱᱟ᱾ ᱮᱴᱟᱜ ᱥᱠᱩᱞ ᱨᱮᱱ ᱜᱤᱫᱽᱨᱟᱹ ᱠᱚ ᱟᱠᱚᱨᱮᱱ ᱢᱟᱥᱴᱟᱨᱟᱜ ᱧᱩᱛᱩᱢ ᱠᱚ ᱦᱟᱹᱨᱤᱜᱼᱟ, ᱧᱩᱛᱩᱢ ᱠᱚ ᱯᱷᱮᱢᱟᱥᱮᱫ ᱛᱟᱭᱟ, ᱟᱨ ᱟᱯᱮ ᱠᱷᱟᱱ ᱛᱚᱭᱟ ᱞᱮᱠᱟ ᱯᱮ ᱪᱟᱦᱟᱵ ᱵᱟᱲᱟᱭᱮᱫᱟ᱾ ᱩᱱ ᱫᱤᱱ ᱠᱷᱚᱱᱤᱧ ᱯᱟᱲᱦᱟᱣ ᱠᱮᱫ ᱯᱮᱭᱟ, ᱵᱷᱟᱞᱤ ᱨᱮᱡᱟᱞᱴ ᱜᱮ ᱵᱟᱝᱯᱮ ᱫᱟᱲᱮᱭᱟᱫᱟ᱾ ᱥᱟᱨ, ᱟᱞᱮ ᱫᱚ ᱮᱠᱷᱮᱱ ᱜᱩᱰᱩ ᱜᱚᱡ ᱠᱚᱲᱟ, ᱯᱟᱲᱦᱟᱣ ᱨᱮ ᱛᱷᱚᱲᱟ ᱛᱷᱚᱲᱟ᱾ ᱤᱧ ᱯᱷᱮᱢᱟᱥᱚᱜ ᱥᱟᱱᱟᱧ ᱠᱟᱱᱟ, ᱯᱮᱯᱟᱨ ᱧᱩᱛᱩᱢ ᱨᱟᱠᱟᱵ ᱛᱤᱧ ᱯᱮ, ᱱᱚᱝᱠᱟ ᱯᱟᱲᱦᱟᱜ ᱯᱮ᱾ ᱢᱤᱫ ᱫᱤᱱ ᱦᱤᱞᱳᱜ ᱡᱮᱢᱚᱱ ᱠᱚ ᱧᱩᱢ ᱵᱟᱲᱟ ᱯᱮᱭᱟ, ᱵᱟᱝᱢᱟ ᱱᱩᱭ ᱫᱚ ᱪᱟᱰᱨᱟ ᱢᱟᱥᱴᱟᱨ ᱨᱮᱱ ᱥᱴᱩᱰᱮᱱᱴ ᱠᱟᱱᱟᱭ ᱭᱟ, ᱵᱤᱨᱟᱴ ᱮ ᱯᱟᱲᱦᱟᱣ ᱠᱮᱭᱟ᱾ ᱛᱚ ᱚᱱᱟ ᱠᱚ ᱪᱤᱱᱛᱟᱹ ᱵᱟᱲᱟ ᱠᱟᱛᱮ ᱤᱧ ᱯᱷᱮᱢᱟᱥᱤᱧ ᱯᱮ, ᱯᱷᱮᱢᱟᱥᱤᱧ ᱯᱮ᱾ ᱟᱞᱮ ᱫᱚ ᱥᱟᱨ ᱢᱚᱡᱽ ᱛᱮ ᱵᱟᱞᱮ ᱯᱟᱲᱦᱟᱣ ᱠᱮᱭᱟ, ᱪᱤᱠᱟᱹ ᱛᱮᱞᱮ ᱯᱷᱮᱢᱟᱥ ᱢᱮᱭᱟ? ᱟᱨᱮ ᱪᱤᱱᱛᱟᱹᱭ ᱯᱮ, ᱟᱨᱮ ᱪᱤᱱᱛᱟᱹᱭ ᱯᱮᱭᱟ, ᱤᱧ ᱪᱤᱠᱟᱹᱛᱤᱧ ᱯᱷᱮᱢᱟᱥᱚᱜᱼᱟ, ᱪᱤᱠᱟᱹᱛᱮ ᱧᱩᱛᱩᱢ ᱨᱟᱠᱟᱵ ᱛᱤᱧᱟ ᱯᱮᱯᱟᱨ ᱨᱮ, ᱠᱟᱹᱴᱤᱡ ᱪᱤᱱᱛᱟᱹᱭ ᱯᱮ᱾ ᱪᱤᱱᱛᱟᱹᱭ ᱯᱮ, ᱪᱤᱱᱛᱟᱹᱭ ᱯᱮ, ᱠᱟᱹᱴᱤᱡ ᱪᱤᱱᱛᱟᱹᱭ ᱯᱮ᱾ ᱴᱚᱭᱟ, ᱡᱟᱦᱟᱱᱟᱜ ᱟᱭᱰᱤᱭᱟ ᱞᱟᱜᱟᱣ ᱢᱮᱭᱟ? ᱪᱤᱱᱛᱟᱹᱭ ᱢᱮᱭᱟ, ᱪᱤᱱᱛᱟᱹᱭ ᱢᱮᱭᱟ ᱴᱚᱭᱟ, ᱡᱟᱦᱟᱱᱟᱜ ᱪᱤᱱᱛᱟᱹᱭ ᱢᱮᱭᱟ ᱴᱚᱭᱟ᱾ ᱪᱤᱱᱛᱟᱹᱭ ᱯᱮ, ᱡᱚᱛᱚ ᱦᱚᱲ ᱪᱤᱱᱛᱟᱹᱭ ᱯᱮ, ᱪᱤᱠᱟᱹᱛᱮ ᱤᱧᱤᱧ ᱯᱷᱮᱢᱟᱥᱚᱜᱼᱟ, ᱪᱮᱫ ᱞᱮᱠᱟᱨᱮ ᱤᱧᱟᱹᱜ ᱯᱮᱯᱟᱨ ᱨᱮ ᱧᱩᱛᱩᱢ ᱨᱟᱠᱟᱵ ᱛᱤᱧᱟ, ᱪᱤᱱᱛᱟᱹᱭ ᱯᱮ ᱡᱚᱛᱚ ᱦᱚᱲ᱾ ᱭᱮᱥ ᱥᱟᱨ, ᱢᱤᱫᱴᱮᱡ ᱟᱭᱰᱤᱭᱟ ᱦᱮᱡ ᱟᱠᱟᱱᱟ, ᱢᱤᱫᱴᱮᱡ ᱟᱭᱰᱤᱭᱟ ᱦᱮᱡ ᱟᱠᱟᱱᱟ᱾ ᱭᱮᱥ ᱴᱚᱭᱟ, ᱞᱟᱹᱭ ᱛᱟᱢ ᱟᱢᱟᱜ ᱪᱮᱫ ᱟᱭᱰᱤᱭᱟ? ᱥᱟᱨ, ᱤᱧ ᱫᱚᱧ ᱢᱮᱱᱫᱟ ᱪᱮᱫ ᱟᱵᱚ ᱛᱮᱜᱮ ᱯᱮᱯᱟᱨ ᱵᱚᱱ ᱪᱷᱟᱯᱟᱣᱟ ᱟᱨ ᱞᱮ ᱯᱟᱥᱱᱟᱣᱟ ᱟᱨ ᱚᱱᱠᱟ ᱛᱮᱜᱮ ᱜᱮᱞᱮ ᱯᱷᱮᱢᱟᱥ ᱢᱮᱭᱟ᱾ ᱫᱷᱩᱴ ᱴᱚᱭᱟ, ᱚᱱᱠᱟ ᱠᱟᱛᱮ ᱫᱚ ᱵᱟᱝ ᱦᱩᱭᱩᱜᱼᱟ, ᱟᱨᱦᱚᱸ ᱵᱷᱟᱜᱤ ᱧᱚᱜ ᱟᱭᱰᱤᱭᱟ ᱞᱟᱜᱟᱣ ᱦᱩᱭᱩᱜᱼᱟ᱾ ᱩᱱ ᱫᱤᱱ ᱠᱷᱚᱱᱤᱧ ᱯᱟᱲᱦᱟᱣᱮᱫ ᱯᱮᱭᱟ, ᱵᱷᱟᱜᱤ ᱜᱮ ᱵᱟᱝᱯᱮ ᱨᱮᱡᱟᱞᱴ ᱫᱟᱲᱮᱭᱟᱜ ᱠᱟᱱᱟ᱾ ᱵᱷᱟᱜᱤ ᱧᱚᱜ ᱨᱮᱡᱟᱞᱴ ᱯᱮ ᱟᱨ ᱤᱧᱟᱹᱜ ᱧᱩᱛᱩᱢ ᱯᱷᱮᱢᱟᱥ ᱯᱮ᱾ ᱥᱟᱨ, ᱟᱞᱮ ᱫᱚ ᱡᱚᱛᱚ ᱜᱩᱰᱩ ᱜᱚᱡ ᱠᱚᱲᱟ, ᱯᱟᱲᱦᱟᱣ ᱟᱞᱮ ᱛᱷᱚᱲᱟ ᱛᱷᱚᱲᱟ᱾ ᱟᱨ ᱟᱞᱮ ᱫᱚ ᱩᱱᱟᱹᱜ ᱢᱚᱡᱽ ᱛᱮᱦᱚᱸ ᱵᱟᱞᱮ ᱯᱟᱲᱦᱟᱣ ᱠᱮᱭᱟ, ᱱᱚᱝᱠᱟ ᱯᱟᱲᱦᱟᱣ ᱠᱟᱛᱮ ᱫᱚ ᱪᱮᱠᱟ ᱛᱮᱞᱮ ᱯᱷᱮᱢᱟᱥ ᱢᱮᱭᱟ? ᱯᱟᱲᱦᱟᱜ ᱵᱟᱝᱯᱮ ᱜᱟᱱ ᱠᱮᱭᱟ, ᱩᱱᱟᱹᱜ ᱢᱚᱡᱽ ᱛᱤᱧ ᱯᱟᱲᱦᱟᱣᱮᱫ ᱯᱮᱭᱟ᱾ ᱟᱨ ᱱᱚᱛᱮ ᱪᱷᱟᱯᱨᱤ ᱮᱱᱮᱡ ᱠᱷᱟᱱ ᱢᱟᱛᱚ ᱞᱟᱦᱟ ᱨᱮᱯᱮ ᱫᱚᱱ ᱵᱟᱲᱟ ᱠᱮᱭᱟ᱾ ᱟᱨ ᱯᱟᱲᱦᱟᱜ ᱢᱮᱛᱟ ᱯᱮ ᱠᱷᱟᱱ ᱫᱚ ᱵᱟᱞᱮ ᱜᱟᱱ ᱠᱮᱭᱟ, ᱮᱢᱚᱱ ᱞᱟᱝ ᱠᱷᱤᱞᱟᱹᱣ ᱯᱮᱭᱟ, ᱦᱟᱹᱲᱩ ᱞᱮᱠᱟ ᱞᱟᱝ ᱤᱥᱟᱹᱲ ᱦᱚᱪᱚ ᱯᱮᱭᱟ᱾ ᱪᱷᱟᱯᱨᱤ ᱮᱱᱮᱡ ᱢᱮᱛᱟ ᱠᱚ ᱠᱷᱟᱱ ᱫᱚ ᱦᱟᱸᱜ ᱠᱚ ᱞᱟᱦᱟ ᱵᱟᱲᱟᱭᱟ, ᱟᱨ ᱯᱟᱲᱦᱟᱜ ᱢᱮᱛᱟ ᱠᱚ ᱠᱷᱟᱱ ᱫᱚ ᱦᱟᱸᱜ ᱠᱚ ᱜᱟᱲᱯᱩᱡ ᱵᱟᱲᱟᱭᱟ᱾ ᱪᱷᱟᱯᱨᱤ ᱮᱱᱮᱡ ᱡᱚᱛᱚ ᱦᱚᱲ ᱵᱟᱹᱜᱤ ᱯᱮ ᱟᱨ ᱱᱚᱝᱠᱟ ᱯᱟᱲᱦᱟᱜ ᱯᱮ, ᱤᱧᱟᱹᱜ ᱧᱩᱛᱩᱢ ᱦᱚᱸ ᱯᱷᱮᱢᱟᱥ ᱯᱮ᱾ ᱵᱚᱛᱚᱨ ᱠᱷᱟᱱ ᱵᱚᱛᱚᱨᱤᱧ ᱯᱮ ᱟᱨ ᱵᱟᱝᱠᱷᱟᱱ ᱤᱧᱟᱹᱜ ᱢᱟᱨ ᱡᱚᱢ ᱯᱮ ᱟᱨ ᱪᱤᱠᱟᱛᱤᱧ ᱯᱷᱮᱢᱟᱥᱚᱜᱼᱟ ᱚᱱᱟ ᱱᱤᱭᱟᱹ ᱪᱤᱱᱛᱟᱹᱭ ᱯᱮ᱾ अबे यार। ᱟᱨᱮ ᱪᱤᱱᱛᱟᱹᱭ ᱯᱮ, ᱪᱤᱱᱛᱟᱹᱭ ᱯᱮ, ᱪᱤᱱᱛᱟᱹᱭ ᱯᱮ, ᱥᱟᱨ ᱪᱮᱠᱟᱛᱮᱭ ᱯᱷᱮᱢᱟᱥᱚᱜᱼᱟ? ᱤᱭᱟ ᱥᱟᱨ, ᱤᱧ ᱴᱷᱮᱱ ᱢᱤᱫᱴᱮᱡ ᱟᱭᱰᱤᱭᱟ ᱢᱮᱱᱟᱜᱼᱟ᱾ ᱪᱮᱫ ᱟᱭᱰᱤᱭᱟ ᱨᱤᱴᱷᱟᱹ? ᱞᱟᱹᱭ ᱢᱮ᱾ ᱥᱟᱨ, ᱪᱮᱠᱟᱛᱮᱢ ᱯᱷᱮᱢᱟᱥᱚᱜᱼᱟ? ᱢᱤᱫᱴᱮᱡ ᱟᱭᱰᱤᱭᱟ ᱢᱮᱱᱟᱜᱼᱟ, ᱱᱚᱣᱟ ᱛᱮᱫᱚ ᱟᱹᱰᱤ ᱪᱟᱬᱮᱢ ᱯᱷᱮᱢᱟᱥᱚᱜᱼᱟ᱾ ᱟᱨᱮ ᱨᱤᱴᱷᱟᱹ, ᱞᱟᱹᱭ ᱢᱮ ᱞᱚᱜᱚᱱ, ᱪᱮᱫ ᱚᱱᱠᱟᱱ ᱟᱭᱰᱤᱭᱟ ᱢᱮᱱᱟᱜᱼᱟ? ᱥᱟᱨ, ᱤᱧ ᱫᱚᱧ ᱢᱮᱱᱫᱟ ᱪᱮᱫ ᱟᱢ ᱦᱚᱸ ᱩᱱᱠᱩ ᱪᱷᱟᱯᱨᱤ ᱞᱮᱠᱟ ᱮᱱᱮᱡ ᱢᱮ᱾ ᱪᱷᱟᱯᱨᱤ ᱞᱮᱠᱟᱢ ᱵᱷᱟᱭᱨᱟᱞᱚᱜᱼᱟ, ᱥᱚᱸᱜᱮ ᱥᱚᱸᱜᱮᱢ ᱯᱷᱮᱢᱟᱥᱚᱜᱼᱟ᱾ ᱟᱨᱦᱚᱸ ᱪᱷᱟᱯᱨᱤ ᱜᱮ ᱢᱮᱱᱟ᱾ ᱢᱮᱛᱟ ᱯᱮ ᱠᱟᱹᱱᱟᱹᱧ ᱪᱷᱟᱯᱨᱤ ᱜᱤᱨᱤ ᱵᱚᱱᱫᱚᱭ ᱯᱮ ᱟᱨ ᱢᱚᱸᱡᱽ ᱛᱮ ᱯᱟᱲᱦᱟᱜ ᱯᱮ᱾ ᱵᱚᱛᱚᱨ ᱠᱷᱟᱱ ᱵᱚᱛᱚᱨᱤᱧ ᱯᱮ ᱟᱨ ᱵᱟᱝᱠᱷᱟᱱ ᱤᱧᱟᱹᱜ ᱢᱟᱨ ᱡᱚᱢ ᱯᱮ ᱟᱨ ᱪᱷᱟᱯᱨᱤ ᱜᱤᱨᱤ ᱫᱚ ᱵᱟᱹᱜᱤ ᱯᱮ ᱟᱨ ᱱᱚᱝᱠᱟ ᱯᱟᱲᱦᱟᱜ ᱯᱮ, ᱯᱟᱲᱦᱟᱜ ᱛᱮᱜᱮ ᱤᱧᱟᱹᱜ ᱧᱩᱛᱩᱢ ᱯᱷᱮᱢᱟᱥ ᱛᱤᱧ ᱯᱮ᱾ ᱟᱨ ᱥᱟᱨ, ᱟᱞᱮ ᱫᱚ ᱢᱚᱸᱡᱽ ᱛᱮᱞᱮ ᱯᱟᱲᱦᱟᱜ ᱨᱮᱦᱚᱸ ᱟᱢ ᱫᱚ ᱵᱟᱢ ᱯᱷᱮᱢᱟᱥᱚᱜᱼᱟ᱾ ᱛᱮ ᱵᱟᱹᱧ ᱯᱷᱮᱢᱟᱥᱚᱜᱼᱟ᱾ ᱢᱚᱸᱡᱽ ᱛᱮ ᱯᱟᱲᱦᱟᱜ ᱯᱮ ᱥᱮ, ᱱᱚᱝᱠᱟ ᱯᱟᱲᱦᱟᱜ ᱯᱮ, ᱤᱧᱟᱹᱜ ᱧᱩᱛᱩᱢ ᱦᱚᱸ ᱨᱟᱠᱟᱵ ᱩᱛᱟᱹᱨ ᱯᱮ᱾ ᱢᱚᱸᱡᱽ ᱛᱮ ᱯᱟᱲᱦᱟᱣ ᱞᱮᱱᱠᱷᱟᱡ ᱜᱮᱯᱮ ᱤᱧᱤᱧ ᱯᱷᱮᱢᱟᱥᱚᱜᱼᱟ᱾ ᱥᱟᱨ, ᱟᱞᱮ ᱫᱚ ᱢᱚᱸᱡᱽ ᱛᱮᱞᱮ ᱯᱟᱲᱦᱟᱣ ᱨᱮᱦᱚᱸ, ᱵᱷᱟᱹᱜᱤ ᱞᱮ ᱨᱮᱡᱟᱞᱴ ᱨᱮᱦᱚᱸ, ᱚᱠᱚᱭ ᱱᱮᱴ ᱨᱮᱭ ᱟᱲᱟᱜ ᱢᱮᱭᱟ, ᱪᱮᱠᱟᱛᱮᱢ ᱯᱷᱮᱢᱟᱥᱚᱜᱼᱟ? ᱱᱮᱴ ᱨᱮ ᱵᱟᱠᱚ ᱟᱲᱟᱜ ᱞᱟᱢ ᱠᱷᱟᱡ ᱪᱮᱠᱟᱛᱮᱢ ᱯᱷᱮᱢᱟᱥᱚᱜᱼᱟ ᱥᱟᱨ? ᱟᱨᱮ ᱴᱚᱭᱟ, ᱩᱱᱟᱹᱜ ᱜᱟᱱ ᱤᱭᱩᱴᱤᱭᱩᱵᱟᱨ ᱢᱮᱱᱟᱜ ᱠᱚᱣᱟ, ᱩᱱᱠᱩ ᱱᱮᱴ ᱨᱮᱠᱚ ᱟᱲᱟᱜ ᱠᱤᱧᱟᱹ ᱟᱨᱤᱧ ᱯᱷᱮᱢᱟᱥᱚᱜᱼᱟ᱾ ᱵᱟᱝ ᱥᱟᱨ, ᱩᱱᱠᱩ ᱫᱚ ᱟᱢ ᱞᱮᱠᱟ ᱪᱟᱫᱽᱨᱟ ᱢᱟᱥᱴᱟᱨ ᱫᱚ ᱵᱟᱝ ᱠᱚ ᱟᱲᱟᱜ ᱠᱚᱣᱟ᱾ ᱟᱨ ᱥᱟᱨ, ᱱᱮᱴ ᱨᱮ ᱵᱟᱝ ᱠᱚ ᱟᱲᱟᱜ ᱞᱟᱢ ᱠᱷᱟᱡ ᱫᱚ ᱪᱮᱠᱟᱛᱮᱢ ᱯᱷᱮᱢᱟᱥᱚᱜᱼᱟ? ᱛᱟᱨ ᱢᱟᱱᱮ ᱟᱢ ᱫᱚᱢ ᱢᱮᱱᱫᱟ ᱪᱷᱟᱯᱨᱤᱧ ᱮᱱᱮᱡ ᱞᱮᱱᱠᱷᱟᱡ ᱜᱤᱧ ᱯᱷᱮᱢᱟᱥᱚᱜᱼᱟ, ᱟᱨ ᱵᱟᱝᱠᱷᱟᱱ ᱫᱚ ᱤᱧ ᱫᱚ ᱵᱟᱹᱧ ᱯᱷᱮᱢᱟᱥᱚᱜᱼᱟ? ᱟᱢ ᱦᱚᱸ ᱟᱨᱚ ᱪᱷᱟᱯᱨᱤ ᱮᱱᱮᱡ ᱜᱮᱢ ᱢᱮᱱᱟ? ᱢᱮᱛᱟ ᱯᱮ ᱠᱟᱹᱱᱟᱹᱧ ᱪᱷᱟᱯᱨᱤ ᱜᱤᱨᱤ ᱵᱟᱹᱜᱤ ᱯᱮ ᱟᱨ ᱢᱚᱸᱡᱽ ᱛᱮ ᱯᱟᱲᱦᱟᱜ ᱯᱮ, ᱟᱨ ᱵᱟᱝᱠᱷᱟᱱ ᱤᱧᱟᱹᱜ ᱢᱟᱨ ᱡᱚᱢᱟ ᱯᱮ᱾ ᱥᱟᱨ, ᱵᱟᱢ ᱪᱷᱟᱯᱨᱤ ᱞᱮᱱᱠᱷᱟᱡ ᱵᱟᱢ ᱯᱷᱮᱢᱟᱥᱚᱜᱼᱟ᱾ ᱵᱟᱹᱧ ᱪᱷᱟᱯᱨᱤ ᱞᱮᱱᱠᱷᱟᱡ ᱵᱟᱹᱧ ᱯᱷᱮᱢᱟᱥᱚᱜᱼᱟ? ᱪᱤᱠᱟᱛᱮᱢ ᱵᱩᱡᱽ ᱠᱮᱫᱟ ᱭᱟ ᱴᱚᱭᱟ? ᱦᱮᱸ ᱥᱟᱨ, ᱢᱤᱫᱴᱮᱱ ᱜᱟᱛᱮ ᱠᱚᱲᱟᱜ ᱯᱷᱳᱱ ᱨᱮᱧ ᱥᱟᱨᱪ ᱠᱮᱫᱟ ᱯᱷᱮᱢᱟᱥ ᱵᱷᱤᱰᱤᱭᱳ᱾ ᱟᱫᱚ ᱥᱟᱨ, ᱮᱠᱷᱮᱱ ᱪᱷᱟᱯᱨᱤ ᱠᱚᱣᱟᱜ ᱵᱷᱤᱰᱤᱭᱳ ᱦᱮᱡ ᱱᱟ, ᱚᱱᱟᱛᱮᱧ ᱢᱮᱛᱟᱢ ᱠᱟᱱᱟ ᱟᱢ ᱦᱚᱸ ᱪᱷᱟᱯᱨᱤᱜ ᱢᱮ ᱟᱨ ᱯᱷᱮᱢᱟᱥᱚᱜ ᱢᱮ᱾ ᱤᱧᱟᱹᱜ ᱯᱷᱮᱢᱟᱥ ᱨᱮᱭᱟᱜ ᱫᱚᱨᱠᱟᱨ ᱵᱟᱹᱱᱩᱜᱼᱟ, ᱮᱱ ᱨᱮᱦᱚᱸ ᱪᱷᱟᱯᱨᱤ ᱵᱟᱹᱧ ᱵᱮᱱᱟᱜᱼᱟ᱾ ᱟᱸᱡᱚᱢ ᱯᱮ ᱜᱤᱫᱽᱨᱟᱹ ᱠᱚ, ᱢᱚᱡᱽ ᱛᱮ ᱯᱟᱲᱦᱟᱜ ᱯᱮ ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱢᱚᱡᱽ ᱛᱮ ᱯᱟᱲᱦᱟᱜ ᱯᱮ ᱟᱨ ᱪᱷᱟᱯᱨᱤᱜᱤᱨᱤ ᱵᱟᱹᱜᱤ ᱯᱮ ᱟᱨ ᱵᱟᱝᱠᱷᱟᱱ ᱤᱧᱟᱹᱜ ᱢᱟᱨ ᱡᱚᱢᱟᱯᱮ᱾ ᱫᱟᱫᱟ ᱛᱟᱠᱚ, ᱫᱤᱫᱤ ᱛᱟᱠᱚ, ᱟᱫᱚ ᱪᱷᱟᱯᱚᱞ ᱫᱚ ᱵᱟᱵᱚᱱ ᱮᱱᱮᱡᱟ᱾ ᱥᱚᱨᱦᱟᱭ, ᱞᱟᱜᱽᱲᱮ, ᱵᱟᱦᱟ ᱮᱱᱮᱡ, ᱚᱱᱟ ᱠᱚᱫᱚ ᱴᱷᱤᱠ ᱜᱮᱭᱟ᱾ ᱟᱫᱚ ᱜᱚᱞᱯᱷᱚ ᱫᱚ ᱢᱩᱪᱟᱹᱫ ᱠᱟᱫᱟ, ᱟᱫᱚ ᱤᱱᱟᱹ ᱜᱮᱵᱚᱱ ᱞᱟᱹᱭᱟ᱾